ᱦᱟᱹᱛᱤ ᱥᱟᱫᱚᱢ ᱛᱮ ᱵᱟᱹᱱᱩᱜ ᱤᱧᱤᱧ ᱥᱮᱴᱮᱨᱚᱜᱼᱟ᱾ ᱚᱨ ᱨᱟᱦᱟ ᱛᱮ ᱟᱢ ᱵᱟᱹᱱᱤᱧ ᱟᱹᱜᱩ ᱢᱮᱭᱟ᱾ ᱥᱟᱹᱨᱤ ᱫᱩᱞᱟᱹᱲ᱾ ᱥᱟᱱᱟᱢ ᱠᱚ ᱥᱟᱹᱜᱩᱱ ᱥᱮᱛᱟᱜ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱦᱟᱜ ᱵᱟᱦᱨᱮ ᱜᱮ ᱯᱟᱜᱚ ᱠᱚ ᱱᱟᱦᱟᱜ ᱤᱧ ᱧᱮᱞ ᱵᱟᱲᱟᱭᱮᱫᱼᱟ᱾ ᱟᱨ ᱛᱮᱦᱮᱧ ᱫᱚ ᱱᱟᱦᱟᱜ ᱨᱤᱞᱥ ᱦᱚᱸ ᱱᱟᱦᱟᱜ ᱵᱮᱱᱟᱣ ᱦᱩᱭᱩᱜᱼᱟ᱾ ᱯᱟᱜᱚ ᱫᱚ ᱱᱟᱦᱟᱜ ᱴᱷᱤᱠ ᱴᱷᱟᱠ ᱜᱮ ᱮᱢ ᱠᱟᱜᱼᱟᱭ, ᱥᱤᱛᱩᱝ ᱦᱚᱸ ᱵᱟᱭ ᱥᱤᱛᱩᱝ ᱠᱟᱜᱼᱟᱭ, ᱰᱩᱸᱰᱨᱩᱜ ᱠᱟᱜᱼᱟᱭ, ᱢᱟᱱᱮ ᱥᱤᱛᱩᱝ ᱠᱚᱢ ᱧᱚᱜ ᱠᱟᱜᱼᱟᱭ᱾ ᱟᱨ ᱵᱟᱠᱷᱟᱱ ᱫᱚ ᱱᱟᱦᱟᱜ ᱪᱟᱞᱟᱣ ᱦᱩᱭᱩᱜᱼᱟ, ᱵᱚᱠᱥ ᱠᱚ ᱱᱟᱦᱟᱜ ᱪᱟᱨᱡᱽ ᱦᱩᱭᱩᱜᱼᱟ᱾ ᱟᱨ ᱟᱭᱳ ᱫᱚ ᱱᱟᱦᱟᱜ ᱱᱚᱰᱮ ᱫᱟᱠᱟᱭ ᱪᱚᱸᱫᱟ ᱟᱠᱟᱜᱼᱟ, ᱟᱠᱚ ᱫᱚ ᱱᱟᱦᱟᱜ ᱦᱟᱱᱛᱮ ᱠᱚ ᱪᱟᱞᱟᱣ ᱠᱟᱱᱟ, ᱱᱚᱰᱮ ᱱᱟᱦᱟᱜ ᱫᱟᱠᱟᱭ ᱪᱚᱸᱫᱟ ᱟᱠᱟᱜᱼᱟ᱾ ᱟᱨ ᱩᱛᱩ ᱦᱚᱸ ᱱᱟᱦᱟᱜ ᱪᱚᱸᱫᱟᱭᱮᱜᱼᱟ, ᱞᱟᱭᱤᱱ ᱫᱚ ᱱᱟᱦᱟᱜ ᱢᱮᱱᱟᱜ ᱜᱮᱭᱟ᱾ ᱟᱨ ᱫᱟᱹᱛᱟᱹᱱᱤ ᱵᱟᱲᱟ ᱧᱚᱜᱚᱜ ᱟᱹᱧ ᱱᱟᱦᱟᱜ, ᱫᱟᱹᱛᱟᱹᱱᱤ ᱵᱟᱲᱟ ᱠᱟᱛᱮᱫ ᱤᱱᱟᱹ ᱯᱚᱨᱮ ᱱᱟᱦᱟᱜ ᱫᱟᱹᱛᱟᱹᱱᱤᱧ ᱟᱹᱜᱩᱭ ᱞᱟᱹᱜᱤᱫ, ᱤᱱᱟᱹ ᱯᱚᱨᱮ ᱱᱟᱦᱟᱜ ᱫᱟᱹᱛᱟᱹᱱᱤ ᱵᱟᱲᱟ ᱠᱟᱛᱮᱫ ᱱᱟᱦᱟᱜ ᱛᱟᱨᱯᱚᱨᱮ ᱠᱤᱪᱷᱩ ᱜᱷᱟᱹᱲᱤᱡ ᱵᱟᱹᱦᱩ ᱵᱚᱱ ᱛᱟᱺᱜᱤᱭᱮᱭᱟ᱾ ᱟᱨ ᱛᱮᱦᱮᱧ ᱫᱚ ᱱᱟᱦᱟᱜ ᱟᱹᱰᱤ ᱰᱮᱨᱤ ᱧᱚᱜ ᱟᱛᱮᱫ ᱜᱮ ᱮᱛᱚᱦᱚᱵ ᱟᱠᱟᱫᱟᱹᱧ ᱵᱞᱚᱜ᱾ ᱟᱨ ᱱᱤᱛᱚᱜ ᱫᱚ ᱱᱟᱦᱟᱜ ᱴᱟᱭᱤᱢ ᱫᱚ ᱦᱩᱭᱩᱜ ᱠᱟᱱᱟ ᱱᱟᱦᱟᱜ 9ᱴᱟ᱾ ᱞᱟᱭᱤᱱ ᱫᱚ ᱢᱮᱱᱟᱜ ᱜᱮᱭᱟ ᱱᱟᱦᱟᱜ, ᱱᱚᱜᱼᱚᱭ ᱛᱚᱨᱟ ᱞᱟᱭᱤᱱ ᱫᱚ ᱱᱟᱦᱟᱜ, ᱱᱚᱣᱟ ᱠᱚ ᱱᱟᱦᱟᱜ ᱡᱩᱞ ᱟᱠᱟᱱᱟ, ᱞᱟᱭᱤᱴ ᱠᱚ ᱵᱟᱭ ᱤᱬᱤᱡ ᱟᱠᱟᱱᱟ᱾ ᱟᱨ ᱫᱟᱹᱛᱟᱹᱱᱤ ᱫᱚ ᱱᱟᱦᱟᱜ ᱱᱟᱸᱰᱮ ᱢᱮᱱᱟᱜ ᱟᱠᱟᱫᱼᱟ᱾ ᱫᱟᱹᱛᱟᱹᱱᱤ ᱧᱚᱜ ᱵᱟᱲᱟ ᱠᱟᱛᱮᱫ ᱤᱱᱟᱹ ᱯᱚᱨᱮ ᱱᱟᱦᱟᱜ ᱵᱚᱱ ᱮᱛᱚᱦᱚᱵᱟ ᱱᱟᱦᱟᱜ ᱵᱞᱚᱜ᱾ ᱟᱨ ᱫᱮᱞᱟ ᱵᱚᱱ ᱫᱟᱹᱛᱟᱹᱱᱤ ᱧᱚᱜ ᱞᱮᱱᱜᱮ᱾ ᱟᱨ ᱟᱭᱳ ᱛᱟᱠᱚ ᱱᱟᱦᱟᱜ ᱚᱱᱛᱮ ᱪᱟᱞᱟᱣ ᱠᱟᱱᱟ ᱠᱚ, ᱚᱱᱛᱮ ᱨᱮᱱᱟᱜ ᱠᱚ ᱫᱚᱠᱟᱱ ᱠᱚ ᱵᱮᱱᱟᱣ ᱟᱠᱟᱫᱼᱟ ᱥᱮ, ᱡᱟᱠᱤ ᱫᱚᱦᱤ ᱵᱚᱨᱟ ᱫᱚᱠᱟᱱ᱾ ᱟᱨ ᱚᱱᱛᱮ ᱨᱮᱱᱟᱜ ᱠᱚ ᱵᱮᱱᱟᱣ ᱠᱟᱜᱼᱟ ᱪᱷᱚᱲᱟ ᱪᱷᱩᱲᱤ ᱫᱚᱠᱟᱱ ᱠᱚ ᱱᱟᱦᱟᱜ ᱠᱚ ᱵᱟᱹᱭᱥᱟᱹᱣ ᱠᱟᱜᱼᱟ ᱚᱱᱛᱮ ᱨᱮ᱾ ᱫᱮᱠᱷᱟᱣ ᱟᱯᱮᱭᱟᱹᱧ ᱱᱟᱦᱟᱜ, ᱫᱟᱹᱛᱟᱹᱱᱤ ᱵᱟᱲᱟ ᱧᱚᱜ ᱞᱮᱱᱜᱤᱧ, ᱛᱟᱨᱯᱚᱨᱮᱧ ᱪᱟᱞᱟᱜᱼᱟ᱾ ᱫᱮᱞᱟ ᱵᱚᱱ ᱪᱟᱞᱟᱣ ᱞᱮᱱᱜᱮ᱾ ᱩᱦᱩᱸ, ᱩᱦᱩᱸ᱾ ᱱᱤᱛᱚᱜ ᱨᱮᱫᱚ ᱵᱟᱹᱧ ᱡᱚᱢᱟ᱾ ᱟᱨ ᱱᱤᱛᱚᱜ ᱫᱚ ᱱᱟᱦᱟᱜ ᱫᱟᱹᱛᱟᱹᱱᱤ ᱵᱟᱲᱟ ᱦᱩᱭᱱᱟ᱾ ᱟᱨ ᱟᱭᱳ ᱠᱩᱞᱤᱧ ᱠᱟᱱ ᱛᱟᱦᱮᱸᱫ, "ᱫᱟᱠᱟᱢ ᱡᱚᱢᱟ ᱥᱮ ᱵᱟᱝ?" ᱱᱤᱛᱚᱜ ᱨᱮᱫᱚ ᱱᱟᱦᱟᱜ ᱵᱟᱝ ᱡᱚᱢᱟᱹᱧ᱾ ᱵᱟᱵᱟ ᱠᱟᱹᱴᱤᱡ ᱦᱮᱡ ᱧᱚᱜ ᱞᱮᱱᱜᱮ, ᱤᱱᱟᱹ ᱯᱚᱨᱮ ᱱᱟᱦᱟᱜ ᱡᱚᱢ ᱦᱩᱭᱩᱜᱼᱟ᱾ ᱟᱨ ᱵᱟᱦᱨᱮ ᱥᱮᱫ ᱫᱟᱬᱟ ᱵᱚ, ᱚᱱᱛᱮ ᱵᱚᱱ ᱧᱮᱞ ᱟᱹᱜᱩᱭᱟ᱾ ᱟᱨ ᱜᱩᱯᱪᱩᱯ ᱫᱚᱠᱟᱱ, ᱥᱚᱨᱤ, ᱫᱚᱦᱤ ᱵᱚᱨᱟ ᱫᱚᱠᱟᱱ ᱠᱚ ᱵᱚᱱ ᱧᱮᱞ ᱟᱹᱜᱩᱭᱟ᱾ ᱫᱮᱞᱟ ᱵᱚ᱾ ରାତି ସାରା ବସେ, ଦିନ ସାରା ବସେ। ᱠᱚᱭᱚᱜ ᱵᱟᱲᱟᱭ ᱠᱟᱱᱟ ᱛᱟᱞᱮ, ᱟᱹᱠᱷᱨᱤᱧᱮᱫ ᱛᱟᱞᱮᱭᱟ ᱱᱚᱰᱮ᱾ Ice cream. ᱦᱩᱭ ᱵᱟᱲᱟ ᱧᱚᱜᱮᱜᱼᱟ ᱠᱚ᱾ ᱦᱮᱸ, ᱪᱚᱠᱞᱮᱴ ᱵᱟᱞᱟ᱾ ᱫᱮᱞᱟ ᱵᱚ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ, ᱵᱟᱹᱵᱩ ᱱᱟᱜ ᱦᱮᱡ ᱜᱚᱫ ᱟᱠᱟᱱᱟ᱾ ᱤᱧ ᱱᱟᱜ ᱱᱚᱣᱟ ᱵᱳᱛᱚᱞ ᱤᱧ ᱱᱚᱰᱮᱧ ᱫᱚᱦᱚ ᱜᱚᱫ ᱠᱮᱜᱼᱟ᱾ ᱟᱨ ᱵᱟᱹᱵᱩ ᱱᱟᱜ ᱦᱮᱡ ᱟᱠᱟᱱᱟ, ᱫᱟᱠᱟ ᱵᱚᱱ ᱡᱚᱢ ᱧᱚᱜᱟ᱾ ᱠᱟᱹᱴᱤᱡ ᱪᱟᱹᱞᱩ ᱧᱚᱜ ᱮᱱᱟ, ᱞᱟᱸᱜᱟ ᱠᱟᱛᱮ ᱦᱮᱡ ᱟᱠᱟᱱᱟ᱾ ᱫᱮᱞᱟ ᱵᱚᱱ ᱨᱤᱭᱮᱠᱥᱚᱱ ᱵᱚᱱ ᱧᱮᱞ ᱛᱟᱭᱟ᱾ ᱫᱟᱠᱟ ᱵᱟᱢ ᱡᱚᱢᱟ? ᱟᱫᱚ ᱚᱠᱟᱨᱮ ᱛᱟᱵᱮᱨ ᱵᱟᱲᱟᱜ ᱠᱟᱱᱟ? ᱵᱞᱚᱜ ᱥᱩᱴᱩᱜ ᱠᱟᱱ ᱫᱚ᱾ ᱞᱟᱡ ᱨᱮ ᱛᱟᱭ ᱠᱟᱱᱟ᱾ ᱫᱟᱜ ᱧᱩ ᱠᱟᱱᱟ᱾ ᱟᱞᱚᱢ ᱤᱭᱟᱹᱭᱟ᱾ ᱫᱮ, ᱫᱟᱹᱦᱤ ᱵᱚᱨᱟ ᱟᱹᱜᱩᱭ ᱢᱮ᱾ ᱫᱟᱹᱦᱤ ᱵᱚᱨᱟ? ᱱᱮ, ᱯᱩᱭᱥᱟᱹ ᱩᱰᱩᱠ ᱛᱮ ᱟᱹᱜᱩᱭ ᱢᱮ᱾ ᱵᱮᱯᱟᱨᱤ ᱪᱟᱹᱞᱩ ᱠᱟᱱᱟ, ᱫᱚᱦᱤ ᱵᱚᱨᱟ ᱵᱮᱯᱟᱨᱤ᱾ ᱯᱚᱭᱥᱟ, ᱯᱚᱭᱥᱟ᱾ ᱟᱨ ᱫᱚᱦᱤ ᱵᱚᱨᱟ ᱫᱚ ᱨᱟᱛᱟᱨ ᱨᱮ ᱢᱮᱱᱟᱜᱼᱟ ᱥᱮ ᱵᱚᱨᱟ ᱨᱮ? ᱦᱚᱸ᱾ ᱵᱟᱥ᱾ ᱫᱚᱠᱟᱱ ᱵᱟᱞᱟ ᱞᱮᱠᱟ ᱜᱮ ᱫᱚᱢᱮ ᱧᱮᱞᱚᱜ ᱠᱟᱱᱟ᱾ ᱱᱚᱣᱟ ᱫᱚ ᱪᱮᱫ? ᱟᱲᱩᱫᱚᱢ᱾ ᱟᱲᱩᱫᱚᱢ᱾ ᱜᱷᱩᱜᱽᱱᱤ᱾ ᱜᱷᱩᱜᱽᱱᱤ᱾ ᱦᱮᱸ᱾ ᱤᱥ᱾ ᱟᱨ ᱱᱚᱣᱟ ᱵᱷᱤᱛᱤᱨ ᱨᱮᱫᱚ ᱫᱚᱦᱤ ᱵᱚᱨᱟ᱾ ᱛᱤᱱᱟᱹᱜ ᱠᱩᱲᱤᱭᱟᱹ ᱵᱟ? ᱛᱚ ᱥᱟᱱᱟᱢ ᱠᱚ ᱫᱚᱦᱤ ᱵᱚᱨᱟ ᱱᱟᱦᱟᱜ ᱟᱹᱜᱩ ᱜᱚᱫ ᱠᱮᱜᱼᱟ᱾ ᱟᱨ ᱱᱚᱜᱼᱚ ᱱᱚᱸᱰᱮ ᱟᱹᱜᱩ ᱠᱟᱜᱼᱟ, ᱦᱟᱱᱟ ᱫᱚᱦᱤ ᱫᱟᱜ ᱫᱚ ᱧᱩ ᱦᱩᱭ ᱜᱚᱫ ᱠᱮᱜᱼᱟ᱾ ᱟᱨ ᱱᱩᱭ ᱦᱮᱡ ᱟᱠᱟᱱ ᱛᱟᱞᱮᱭᱟ ᱦᱤᱨᱳ, ᱠᱟᱹᱢᱞᱤ ᱦᱤᱨᱳ᱾ ᱟᱨ ᱱᱚᱣᱟ ᱫᱷᱟᱨᱮ ᱟᱭᱳ ᱦᱟᱺᱰᱤ ᱫᱟᱠᱟᱭ ᱦᱟᱹᱨ ᱟᱠᱟᱜᱼᱟ᱾ ᱟᱨ ᱱᱚᱰᱮ ᱪᱮᱫ ᱮᱢ ᱞᱟᱹᱭᱮᱜᱼᱟ? ᱵᱚᱨᱟ? ᱵᱚᱨᱟ ᱦᱚᱸ ᱟᱹᱜᱩ ᱠᱮ ᱠᱷᱟᱱᱤᱧ᱾ ᱚ, ᱵᱚᱨᱟ ᱦᱚᱸᱠᱚ ᱟᱹᱠᱷᱨᱤᱧᱟ? ᱭᱟ ᱦᱳᱭ, ᱧᱮᱞ ᱠᱮᱜ ᱟᱹᱧ᱾ ᱡᱳᱨ ᱧᱚᱜ ᱞᱟᱹᱭᱟᱢ ᱥᱮ᱾ ᱟᱨ ᱫᱮᱞᱟ ᱵᱚ ᱡᱚᱢ ᱞᱮᱜᱮ᱾ ᱛᱚ ᱥᱟᱱᱟᱢ ᱠᱚ, ᱟᱨ ᱱᱤᱛᱚᱜ ᱫᱚ ᱱᱟᱜ ᱫᱟᱠᱟ ᱠᱚ ᱱᱟᱜ ᱡᱚᱢ ᱵᱟᱲᱟ ᱦᱩᱭᱩᱜ ᱠᱟᱱᱟ᱾ ᱫᱟᱠᱟ ᱠᱚ ᱱᱟᱜ, ᱩᱛᱩ ᱠᱚ ᱱᱟᱜ ᱫᱟᱠᱟ ᱢᱟᱲᱟᱝ ᱨᱮ ᱞᱚ ᱠᱟᱱᱟ᱾ ᱟᱨ ᱱᱚᱣᱟ ᱫᱚ ᱱᱟᱜ ᱦᱚᱞᱟᱱᱟᱜ ᱦᱟᱹᱠᱩ ᱩᱛᱩ ᱠᱟᱱᱟ᱾ ᱚᱱᱟ ᱫᱚ ᱟᱹᱞᱩ ᱵᱷᱟᱡᱟ, ᱟᱨ ᱱᱚᱣᱟ ᱫᱚ ᱵᱟᱥᱠᱮ ᱫᱟᱠᱟ᱾ ᱱᱚᱣᱟ ᱢᱟ ᱫᱟᱜ ᱠᱟᱱᱟ ᱟᱨ ᱱᱚᱣᱟ ᱢᱟ ᱵᱩᱞᱩᱝ ᱠᱟᱱᱟ᱾ ᱞᱟᱹᱭᱟᱫ ᱯᱮᱭᱟᱹᱧ, ᱟᱨ ᱫᱮᱞᱟ ᱵᱚᱱ ᱡᱚᱢ ᱞᱟᱹᱜᱤᱫ᱾ ᱚᱱᱟ ᱡᱚᱢ ᱵᱟᱲᱟ ᱦᱩᱭᱱᱟ᱾ ᱟᱨ ᱚᱸᱰᱮ ᱵᱟᱹᱦᱩ ᱫᱚᱭ ᱡᱚᱢᱮᱫ ᱜᱮᱭᱟ ᱫᱟᱠᱟ ᱱᱟᱦᱟᱜ, ᱟᱨ ᱤᱧ ᱫᱚ ᱱᱟᱦᱟᱜ ᱡᱚᱢ ᱩᱴᱷᱟᱹᱣ ᱜᱚᱫ ᱱᱟᱹᱧ ᱢᱟᱲᱟᱝ ᱛᱮᱜᱮ ᱯᱷᱟᱥᱴ᱾ ᱟᱨ ᱱᱚᱸᱰᱮ ᱱᱟᱦᱟᱜ ᱟᱭᱳ ᱫᱟᱠᱟ, ᱢᱟᱱᱮ ᱦᱟᱺᱰᱤ ᱫᱟᱠᱟ ᱦᱟᱹᱨᱤᱡ ᱱᱟᱦᱟᱜ ᱱᱚᱸᱰᱮ ᱛᱟᱥᱮ ᱠᱟᱜᱼᱟᱭ ᱱᱟᱦᱟᱜ᱾ ᱟᱨ ᱱᱚᱝᱠᱟ ᱯᱟᱜᱚ ᱮᱢ ᱟᱠᱟᱫᱼᱟ᱾ ᱟᱨ ᱱᱤᱛᱚᱜ ᱫᱚ ᱱᱟᱦᱟᱜ ᱟᱹᱰᱤ ᱱᱟᱯᱟᱭ ᱯᱟᱜᱚ ᱜᱮ ᱮᱢ ᱟᱠᱟᱫᱼᱟᱭ, ᱨᱤᱞᱥ ᱠᱚ ᱱᱟᱦᱟᱜ ᱵᱮᱱᱟᱣ ᱦᱩᱭᱩᱜᱼᱟ᱾ ᱟᱨ ᱱᱤᱛᱚᱜ ᱫᱚ ᱱᱟᱦᱟᱜ ᱪᱟᱞᱟᱜ ᱞᱟᱹᱜᱤᱫ ᱤᱧ, ᱡᱟᱠᱤ ᱯᱟᱱ ᱠᱟᱨᱰ ᱱᱟᱦᱟᱜ ᱦᱮᱡ ᱮᱱᱟ ᱥᱮ ᱵᱟᱝᱟ, ᱪᱮᱫ ᱪᱤᱠᱟᱹ ᱠᱟᱱᱟ ᱪᱮᱫ ᱵᱟᱝᱟ, ᱠᱩᱞᱤ ᱟᱹᱜᱩᱧ ᱪᱟᱞᱟᱜ ᱠᱟᱱᱟ᱾ ᱫᱮᱞᱟ ᱵᱚᱱ ᱪᱟᱞᱟᱣ ᱞᱮᱱ ᱜᱮ᱾ ᱟᱨ ᱱᱤᱛᱚᱜ ᱫᱚ ᱱᱟᱦᱟᱜ ᱥᱩᱴᱤᱝ ᱜᱮ ᱱᱟᱦᱟᱜ ᱤᱧ ᱦᱮᱡ ᱟᱠᱟᱱᱟ᱾ ᱟᱨ ᱥᱩᱴᱤᱝ ᱨᱮ ᱱᱟᱦᱟᱜ ᱮᱱᱟᱝ ᱤᱧ ᱡᱟᱠᱤᱧ ᱪᱟᱞᱟᱣ ᱞᱮᱱ ᱛᱟᱦᱮᱸᱫ ᱡᱟᱠᱤ ᱯᱟᱱ ᱠᱟᱨᱰ ᱧᱮᱞ, ᱟᱫᱚ ᱤᱧ ᱦᱟᱸᱜ ᱢᱤᱥᱤᱝ ᱠᱟᱱ ᱛᱤᱧᱟᱹ ᱯᱟᱱ ᱠᱟᱨᱰ, ᱯᱟᱱ ᱠᱟᱨᱰ ᱟᱨ ᱮᱴᱟᱜ ᱥᱮᱫ ᱪᱟᱞᱟᱣ ᱠᱟᱱᱟ᱾ ᱟᱨ ᱚᱱᱟ ᱟᱹᱜᱩ ᱜᱮ ᱱᱟᱦᱟᱜ ᱤᱧ ᱪᱟᱞᱟᱜᱼᱟ ᱢᱮᱱᱛᱮ᱾ ᱟᱫᱚ ᱯᱩᱨᱟᱹ ᱵᱮᱥ ᱵᱟᱹᱧ ᱵᱩᱡᱷᱟᱹᱣ ᱞᱟᱜᱼᱟ, ᱥᱤᱛᱩᱝ ᱠᱤᱫᱤᱧᱟ, ᱟᱹᱲᱤᱥ ᱦᱚᱸ ᱟᱹᱲᱤᱥ ᱫᱷᱟᱨᱟᱭᱮᱱᱟᱹᱧ᱾ ᱟᱫᱚ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱟᱫᱚ ᱨᱩᱣᱟᱹᱲ ᱦᱮᱡ ᱮᱱ ᱛᱤᱧ ᱚᱲᱟᱜ ᱨᱮ ᱜᱤᱛᱤᱡ ᱵᱟᱲᱟ ᱦᱩᱭᱱᱟ, ᱚᱠᱟ ᱠᱚ ᱱᱟᱦᱟᱜ ᱠᱟᱹᱢᱤ ᱠᱚ ᱪᱟᱞᱟᱣ ᱦᱩᱭ ᱞᱮᱱᱟ, ᱚᱱᱟ ᱠᱚᱛᱮ ᱵᱟᱹᱧ ᱵᱮᱱᱟᱣ ᱫᱟᱲᱮᱭᱟᱜᱼᱟ ᱵᱞᱚᱜ᱾ ᱛᱟᱨᱯᱚᱨᱮ ᱱᱤᱛᱚᱜ ᱫᱚ ᱱᱟᱦᱟᱜ ᱥᱩᱴᱤᱝ ᱢᱚᱱᱮ ᱠᱟᱱᱟ᱾ ᱟᱨ ᱟᱵᱚ ᱪᱟᱸᱫᱚ ᱱᱟᱦᱟᱜ ᱱᱚᱛᱮ ᱨᱮ ᱢᱮᱱᱟᱜ ᱟᱠᱟᱫᱮ ᱛᱟᱵᱚᱱᱟ᱾ ᱟᱨ ᱱᱚᱰᱮ ᱜᱮ ᱱᱟᱦᱟᱜ ᱱᱚᱣᱟ ᱞᱳᱠᱮᱥᱚᱱ ᱨᱮ ᱱᱟᱦᱟᱜ ᱞᱮ ᱥᱩᱴᱟ ᱱᱟᱦᱟᱜ᱾ ᱟᱨ ᱫᱮᱞᱟ ᱵᱚᱱ ᱮᱛᱚᱦᱚᱵ ᱞᱮᱜᱮ ᱥᱩᱴ᱾ ᱟᱨ ᱤᱱᱟᱹ ᱯᱚᱨᱮ ᱱᱟᱦᱟᱜ ᱧᱮᱞ ᱢᱩᱪᱟᱹᱫ ᱯᱮ ᱵᱷᱤᱰᱤᱭᱳ᱾ ᱟᱨ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱛᱚᱨᱟᱭ ᱯᱮ, ᱞᱟᱭᱤᱠ ᱛᱚᱨᱟᱭ ᱯᱮ, ᱥᱮᱭᱟᱨ ᱛᱚᱨᱟᱭ ᱯᱮ᱾ ᱫᱮᱞᱟ ᱵᱚᱱ ᱮᱛᱚᱦᱚᱵ ᱞᱮᱜᱮ᱾ 2, 3. ᱛᱚ ᱱᱤᱛᱚᱜ ᱫᱚ ᱱᱟᱦᱟᱜ ᱮᱛᱚᱦᱚᱵ ᱠᱟᱱᱟ ᱱᱟᱦᱟᱜ᱾ ᱞᱚᱠ ᱱᱟᱦᱟᱜ ᱠᱷᱩᱞᱟᱹᱜ ᱠᱟᱱᱟ᱾ ᱦᱩᱭᱱᱟ? ᱟᱢ ᱫᱚ ᱟᱢ ᱯᱟᱥᱮ᱾ ᱦᱟᱯᱮ᱾ ᱥᱟᱫᱚᱢ ᱛᱮ ᱵᱚᱭᱦᱟ ᱤᱧᱤᱧ ᱥᱮᱴᱮᱨᱚᱜᱼᱟ᱾ ᱚᱨ ᱨᱟᱦᱟ ᱛᱮ ᱟᱢ ᱵᱟᱹᱱᱤᱧ ᱟᱹᱜᱩ ᱢᱮᱭᱟ᱾ ᱥᱟᱹᱨᱤ ᱫᱩᱞᱟᱹᱲ ᱛᱮ ᱡᱩᱨᱤᱧ ᱵᱮᱱᱟᱣ ᱢᱮᱭᱟ᱾ ᱥᱟᱹᱨᱤ ᱫᱩᱞᱟᱹᱲ ᱟᱢ ᱨᱮ ᱱᱤᱭᱟᱹᱜᱤᱧ ᱠᱚᱭᱟ᱾ ᱪᱟᱸᱫᱚ ᱟᱞᱚᱢ ᱦᱚᱭᱟ, ᱪᱟᱸᱫᱚ ᱟᱞᱚᱢ ᱥᱤᱛᱩᱝᱟ᱾ ᱚᱱᱟᱛᱮ ᱨᱩᱯᱩ ᱵᱚᱥᱚᱛᱟᱭᱟ᱾ ᱛᱚ ᱥᱟᱱᱟᱢ ᱠᱚ, ᱟᱨ ᱥᱩᱴᱤᱝ ᱦᱚᱸ ᱱᱟᱦᱟᱜ ᱠᱚᱢᱯᱞᱤᱴ ᱤᱫᱤ ᱜᱚᱫ ᱮᱱᱟ᱾ ᱟᱵᱚᱭᱤᱡ ᱯᱟᱹᱰᱩ ᱵᱟᱵᱟ ᱦᱚᱸ ᱞᱟᱦᱟ ᱜᱚᱫ ᱮᱱᱟᱭ ᱱᱟᱦᱟᱜ ᱚᱲᱟᱜ ᱛᱮᱜᱮ ᱪᱟᱞᱟᱜ᱾ ᱟᱨ ᱱᱩᱠᱤᱱ ᱱᱚᱛᱮ ᱨᱮ ᱱᱚᱰᱮ ᱜᱮ ᱱᱟᱦᱟᱜ ᱥᱩᱴ ᱦᱩᱭᱩᱜ ᱠᱟᱱ ᱛᱟᱦᱮᱸᱫ ᱱᱚᱣᱟ ᱞᱟᱴᱟ ᱨᱮᱜᱮ ᱱᱟᱦᱟᱜ᱾ ᱟᱨ ᱱᱚᱣᱟ ᱞᱟᱴᱟ ᱨᱮᱜᱮ ᱦᱟᱸᱜ᱾ ᱟᱨ ᱱᱩᱠᱩ ᱫᱚ ᱡᱚᱴᱟᱣ ᱟᱨ ᱯᱟᱹᱰᱩ ᱵᱟᱵᱟ ᱦᱚᱸ ᱛᱟᱵᱚᱱ ᱞᱟᱦᱟ ᱜᱚᱫ ᱮᱱᱟ ᱱᱟᱦᱟᱜ ᱚᱲᱟᱜ ᱛᱮ ᱪᱟᱞᱟᱜ ᱦᱚᱸ᱾ ᱟᱨ ᱫᱮᱞᱟ ᱵᱚ ᱛᱚᱵᱮ, ᱟᱵᱚ ᱦᱚᱸᱵᱚᱱ ᱥᱩᱴ ᱦᱩᱭ ᱯᱚᱨᱮ ᱚᱲᱟᱜ ᱥᱮᱫ ᱵᱚᱱ ᱪᱟᱞᱟᱜᱼᱟ᱾ ᱟᱨ ᱫᱮᱞᱟ ᱵᱚ, ᱱᱚᱰᱮ ᱱᱟᱦᱟᱜ ᱟᱨ ᱵᱟᱨᱭᱟ ᱯᱮᱭᱟ ᱡᱩᱫᱤ ᱥᱩᱴ ᱢᱮᱱᱟᱜ ᱟᱠᱟᱫ ᱠᱷᱟᱱ ᱫᱚ ᱥᱩᱴᱤᱝ ᱠᱚ ᱱᱟᱦᱟᱜ ᱥᱩᱴ ᱛᱚᱨᱟᱭᱟᱵᱚᱱ᱾ ᱟᱨ ᱵᱟᱯᱮ ᱡᱩᱫᱤ ᱵᱞᱚᱜ ᱯᱮ ᱧᱟᱢᱮᱜᱼᱟ, ᱠᱤᱱᱛᱩ ᱵᱟᱯᱮ ᱧᱟᱢᱮᱫ ᱠᱷᱟᱱ ᱫᱚ ᱚᱱᱟ ᱵᱷᱤᱰᱤᱭᱳ ᱠᱚ ᱞᱤᱝᱠ ᱤᱧ ᱮᱢ ᱠᱟᱜ ᱠᱟᱱᱟ ᱰᱤᱥᱠᱨᱤᱯᱥᱚᱱ ᱨᱮ, ᱚᱱᱟᱨᱮ ᱪᱮᱠ ᱯᱮ, ᱤᱱᱟᱹ ᱠᱷᱟᱱ ᱯᱮ ᱧᱟᱢ ᱫᱟᱲᱮᱭᱟᱜᱼᱟ᱾ ᱟᱨ ᱫᱮᱞᱟ ᱵᱚ ᱥᱩᱴ ᱞᱮᱜᱮ, ᱵᱟᱝ ᱵᱤᱞᱚᱢ ᱟᱛᱮᱫ᱾ ᱨᱩᱣᱟᱹᱲ ᱦᱩᱭᱩᱜ ᱠᱟᱱᱟ ᱱᱟᱦᱟᱜ ᱱᱤᱛᱚᱜ ᱫᱚ ᱱᱟᱦᱟᱜ᱾ ᱟᱨ ᱵᱟᱭ ᱠᱚᱢᱯᱞᱤᱴ ᱞᱮᱱ ᱛᱟᱹᱞᱤᱧᱟ, ᱟᱨᱚ ᱱᱟᱦᱟᱜ ᱵᱟᱨᱭᱟ ᱯᱮᱭᱟ ᱢᱮᱱᱟᱜ ᱟᱠᱟᱫ᱾ ᱟᱨ ᱳᱭ ᱯᱟᱹᱰᱩ ᱵᱟᱵᱟ ᱦᱚᱸ ᱞᱟᱦᱟ ᱜᱚᱫ ᱮᱱᱟ ᱥᱮ, ᱚᱱᱟ ᱠᱷᱟᱹᱛᱤᱨ ᱵᱟᱹᱞᱤᱧ ᱵᱮᱱᱟᱣ ᱞᱮᱫᱟ᱾ ᱟᱨ ᱫᱮᱞᱟ ᱵᱚ ᱛᱚᱵᱮ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱚᱲᱟᱜ ᱛᱮ ᱱᱟᱦᱟᱜ ᱥᱮᱴᱮᱨ ᱦᱩᱭᱱᱟ᱾ ᱟᱨ ᱟᱹᱭᱩᱵ ᱦᱚᱸ ᱟᱹᱭᱩᱵ ᱮᱱᱟ, ᱱᱚᱣᱟ ᱠᱚᱨᱮ ᱫᱷᱩᱯᱟᱹ ᱞᱟᱜᱟᱣ ᱵᱟᱲᱟ ᱦᱩᱭᱱᱟ ᱱᱟᱦᱟᱜ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱵᱞᱚᱜ ᱯᱮ ᱠᱩᱥᱤᱭᱟᱠᱟᱫ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱛᱚᱵᱮ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱡᱚᱦᱟᱨ ᱜᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ ᱡᱚᱛᱚ ᱠᱚ, ᱥᱟᱱᱟᱢ ᱠᱚ᱾